ᱠᱚᱲᱟ ᱠᱚ ᱢᱮᱱᱟᱜ ᱯᱮᱭᱟ ᱥᱮ ᱫᱟᱫᱟ ᱛᱟᱠᱚ ᱢᱮᱱᱟᱜ ᱯᱮᱭᱟ, ᱡᱮ ᱢᱤᱫᱴᱮᱡ ᱟᱠᱷᱲᱟ ᱯᱮ ᱵᱮᱱᱟᱣ ᱠᱟᱜᱼᱟ, ᱡᱟᱦᱟᱸ ᱪᱤᱠᱤ ᱵᱟᱠᱷᱨᱟ ᱛᱮ᱾ ᱟᱫᱚ ᱱᱚᱣᱟ ᱪᱤᱠᱤ ᱵᱟᱠᱷᱨᱟ ᱛᱮ, ᱱᱚᱣᱟ ᱟᱠᱷᱲᱟ ᱵᱟᱠᱷᱨᱟ ᱛᱮ ᱡᱟᱦᱟᱸ ᱯᱮ, ᱟᱯᱮ ᱱᱚᱰᱮ ᱯᱮ ᱡᱟᱣᱨᱟ ᱟᱠᱟᱱᱟ ᱥᱮ ᱱᱚᱰᱮ ᱜᱤᱫᱽᱨᱟᱹ ᱠᱚ ᱧᱮᱞ ᱧᱟᱢᱮᱫ ᱠᱚᱣᱟᱧ ᱟᱭᱢᱟ ᱰᱷᱮᱨ, ᱛᱚ ᱱᱚᱰᱮ ᱯᱮ ᱯᱟᱲᱦᱟᱣᱮᱫ ᱠᱚᱣᱟ ᱪᱤᱠᱤ ᱵᱟᱠᱷᱨᱟ ᱛᱮ᱾ ᱟᱫᱚ ᱱᱚᱣᱟ ᱪᱤᱠᱤ ᱵᱟᱠᱷᱨᱟ ᱛᱮᱯᱮ ᱡᱮ ᱯᱮ ᱯᱟᱲᱦᱟᱣᱮᱫ ᱠᱚᱣᱟ, ᱛᱚ ᱯᱷᱨᱤ ᱛᱮ ᱥᱮ ᱯᱚᱭᱥᱟ ᱛᱮ, ᱥᱮ ᱱᱚᱣᱟ ᱟᱠᱷᱲᱟ ᱨᱮᱱᱟᱜ ᱧᱩᱛᱩᱢ ᱟᱯᱮ ᱪᱮᱫ ᱠᱟᱱ ᱛᱟᱯᱮᱭᱟ? ᱛᱚ ᱚᱱᱟᱜᱮ ᱟᱢ ᱛᱷᱚᱲᱟ ᱵᱤᱥᱛᱟᱨ ᱧᱚᱜ ᱛᱮ ᱞᱟᱹᱭ ᱛᱟᱵᱚᱱ ᱢᱮ᱾ ᱴᱷᱤᱠ, ᱟᱹᱰᱤ ᱟᱢ ᱦᱚᱸ ᱢᱮᱱᱟᱢᱟ᱾ ᱡᱮᱫᱤᱱ ᱟᱢ ᱚᱞ ᱮᱢ ᱟᱫᱟ, ᱨᱚᱲ ᱮᱢ ᱟᱫᱟ, ᱫᱷᱚᱨᱚᱢ ᱮᱢ ᱟᱫᱟ, ᱮᱱᱮ ᱦᱤᱞᱳᱜ ᱟᱢ ᱦᱚᱸᱢ ᱟᱫᱚᱜᱼᱟ᱾ ᱟᱪᱪᱷᱟ, ᱟᱪᱪᱷᱟ, ᱱᱚᱣᱟ ᱠᱚ ᱛᱟᱞᱟᱨᱮ ᱤᱧ ᱢᱤᱫᱴᱮᱡ ᱠᱟᱛᱷᱟ ᱱᱚᱰᱮ, ᱫᱟᱫᱟ ᱡᱮᱢᱚᱱ, ᱟᱪᱪᱷᱟ ᱫᱟ, ᱢᱮᱱᱮᱫ ᱛᱟᱦᱮᱸᱧ ᱡᱟᱦᱟᱸ ᱱᱚᱣᱟ ᱪᱤᱠᱤ ᱵᱚᱱ ᱥᱮᱬᱟ ᱦᱚᱪᱚᱭᱮᱫ ᱠᱚᱣᱟ ᱱᱚᱣᱟ ᱜᱤᱫᱽᱨᱟᱹ ᱵᱚᱞᱮ, ᱟᱫᱚ ᱱᱚᱣᱟ ᱪᱤᱠᱤ ᱪᱮᱫ ᱞᱮᱠᱷᱟᱱ ᱵᱚᱞᱮ ᱟᱵᱚᱣᱟᱜ ᱥᱚᱢᱟᱡᱽ ᱞᱟᱦᱟᱜᱼᱟ ᱥᱮ ᱚᱠᱟ ᱞᱮᱠᱟ ᱴᱷᱤᱠᱚᱜᱼᱟ, ᱱᱚᱣᱟ ᱵᱟᱠᱷᱨᱟ ᱛᱮ ᱟᱢ ᱵᱚᱞᱮ ᱵᱟᱨ ᱠᱟᱛᱷᱟᱢ ᱞᱟᱹᱭ ᱟᱸᱡᱚᱢ ᱟᱹᱧ ᱢᱮ᱾ ᱱᱚᱝᱠᱟ ᱠᱟᱱᱟ, ᱞᱟᱦᱟᱜ ᱞᱟᱹᱜᱤᱫ ᱫᱚ ᱥᱮ ᱡᱟᱦᱟᱸ ᱡᱟᱹᱛᱤ ᱠᱟᱱ ᱜᱮ ᱵᱷᱟᱨᱚᱛ ᱨᱮ, ᱫᱩᱱᱤᱭᱟᱹ ᱨᱮ, ᱞᱟᱦᱟ ᱫᱚ ᱟᱯᱱᱟᱨᱟᱜ ᱡᱟᱹᱛᱤ ᱜᱮ ᱞᱟᱦᱟ ᱢᱮᱭᱟ, ᱟᱯᱱᱟᱨᱟᱜ ᱥᱤᱠᱥᱟ ᱜᱮ ᱞᱟᱦᱟ ᱢᱮᱭᱟ᱾ ᱥᱤᱠᱥᱟ ᱵᱮᱜᱚᱨ ᱫᱚ ᱡᱟᱦᱟᱸᱭ ᱫᱚ ᱵᱟᱭ ᱞᱟᱦᱟ, ᱥᱚᱢᱟᱡᱽ ᱫᱚ ᱵᱟᱭ ᱞᱟᱦᱟ ᱫᱟᱲᱮᱭᱟᱜᱼᱟ᱾ ᱟᱫᱚ ᱛᱮᱦᱮᱧ ᱧᱮᱞᱚᱜᱚᱜ ᱠᱟᱱᱟ ᱚᱞᱪᱤᱠᱤ ᱨᱮᱱᱟᱜ ᱡᱟᱦᱟᱸ ᱮᱯᱮᱨᱦᱮᱸᱰᱮᱡ ᱪᱟᱞᱟᱣ ᱤᱫᱤ ᱠᱟᱱᱟ ᱩᱱᱟᱹᱜ ᱫᱤᱱ ᱠᱷᱚᱡ᱾ ᱱᱚᱝᱠᱟ ᱠᱚ ᱯᱟᱲᱦᱟᱣᱟ, ᱦᱮᱸ? ᱟᱫᱚ ᱟᱯᱮ ᱦᱚᱸ ᱢᱚᱡᱽ ᱜᱮ ᱯᱟᱲᱦᱟᱣ ᱛᱟᱵᱚᱱ ᱯᱮ, ᱪᱮᱫ ᱛᱟᱵᱚᱱ ᱯᱮ, ᱞᱟᱦᱟᱜ ᱛᱟᱵᱚᱱ ᱯᱮ᱾ ᱟᱫᱚ ᱟᱨ ᱨᱮᱜᱩᱞᱟᱨ ᱯᱨᱚᱛᱤ ᱨᱚᱵᱤᱵᱟᱨ ᱦᱤᱡᱩᱜ ᱛᱟᱵᱚᱱ ᱯᱮ, ᱪᱮᱫᱟᱜ ᱥᱮ ᱯᱨᱚᱛᱤ ᱨᱚᱵᱤᱵᱟᱨ ᱴᱷᱟᱶ ᱠᱟᱜᱼᱟ ᱟᱵᱚ ᱢᱟ ᱮᱱᱛᱮ ᱡᱮᱱᱟᱨᱮᱞ ᱥᱠᱩᱞ ᱢᱟ ᱯᱨᱚᱛᱤᱫᱤᱱ ᱦᱤᱡᱩᱜ ᱦᱩᱭᱩᱜ ᱛᱟᱵᱚᱱ, ᱢᱮᱱᱠᱷᱟᱱ ᱨᱚᱵᱤᱵᱟᱨ ᱪᱷᱩᱴᱤ ᱵᱚᱱ ᱧᱟᱢ ᱮᱫᱟ ᱡᱮᱱᱟᱨᱮᱞ ᱥᱠᱩᱞ ᱠᱷᱚᱱ ᱫᱚ᱾ ᱚᱱᱟᱛᱮ ᱟᱵᱚ ᱱᱚᱰᱮ ᱚᱞᱪᱤᱠᱤ ᱫᱚ ᱟᱵᱚᱣᱟᱜ ᱟᱹᱫᱤᱢ ᱠᱚᱣᱟᱜ ᱢᱮᱫ ᱠᱟᱱᱟ, ᱱᱚᱣᱟ ᱵᱚᱱ ᱢᱮᱫ ᱢᱟᱨᱥᱟᱞ ᱵᱚᱱ, ᱱᱚᱣᱟ ᱵᱚᱱ ᱥᱮᱬᱟ ᱞᱮᱠᱷᱟᱱ ᱟᱵᱚᱣᱟᱜ ᱥᱚᱢᱟᱡᱽ ᱨᱮᱭᱟᱜ ᱜᱮᱭᱟ ᱱᱚᱣᱟ ᱫᱚ᱾ ᱟᱪᱪᱷᱟ ᱫᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱪᱪᱷᱟ ᱫᱟ, ᱟᱢ ᱛᱷᱚᱲᱟ ᱵᱟᱨ ᱠᱟᱛᱷᱟ ᱞᱟᱹᱭ ᱟᱸᱡᱚᱢ ᱟᱵᱚᱱ ᱢᱮ ᱡᱮ ᱱᱚᱰᱮ ᱡᱟᱦᱟᱸ ᱤᱛᱩᱱ ᱟᱠᱷᱲᱟ ᱯᱮ ᱠᱷᱩᱞᱟᱹᱣ ᱠᱟᱜᱼᱟ, ᱱᱚᱣᱟ ᱟᱠᱷᱲᱟ ᱠᱷᱩᱞᱟᱹᱣ ᱨᱮᱱᱟᱜ ᱡᱟᱦᱟᱸ ᱥᱮᱫ ᱠᱷᱚᱱᱟᱜ ᱥᱟᱯᱳᱨᱴ ᱯᱮ ᱧᱟᱢ ᱮᱫᱟ ᱥᱮ ᱡᱟᱦᱟᱸ ᱛᱤᱱᱟᱹᱜ ᱜᱮ ᱵᱤᱫᱷᱟᱭᱚᱠ ᱥᱮ ᱢᱩᱠᱷᱤᱭᱟᱹ ᱱᱚᱰᱮᱱ ᱠᱚ ᱥᱮ ᱡᱟᱦᱟᱸ ᱥᱮᱫ ᱠᱷᱚᱱᱟᱜ ᱟᱯᱮ ᱥᱟᱯᱳᱨᱴ ᱯᱮ ᱧᱟᱢ ᱮᱫᱟ ᱥᱮ ᱟᱯᱮ ᱛᱮ ᱱᱤᱡᱮᱨᱟᱜ ᱵᱮᱠᱛᱤᱜᱚᱛᱚ ᱟᱫᱷᱟᱨ ᱛᱮ ᱟᱵᱚᱣᱟᱜ ᱥᱚᱢᱟᱡᱽ ᱞᱟᱦᱟ ᱞᱟᱹᱜᱤᱫ ᱯᱮ ᱯᱟᱲᱦᱟᱣ ᱠᱟᱱᱟ ᱚᱞᱪᱤᱠᱤ ᱵᱚᱞᱮ? ᱟᱹᱰᱤ ᱟᱹᱰᱤ ᱥᱟᱨᱦᱟᱣ᱾ ᱢᱟᱲᱟᱝ ᱨᱮ ᱤᱧᱟᱹᱜ ᱩᱯᱨᱩᱢ ᱤᱧ ᱞᱟᱹᱭ ᱞᱮᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱨᱚᱵᱤᱪᱚᱱᱫᱚᱱ ᱴᱩᱰᱩ, ᱟᱹᱛᱩ ᱫᱚ ᱵᱷᱟᱹᱞᱩᱣᱟᱹ, ᱯᱚᱧᱪᱟᱭᱮᱛ ᱦᱚᱸ ᱵᱷᱟᱹᱞᱩᱣᱟᱹ ᱜᱮ, ᱟᱨ ᱯᱨᱚᱠᱷᱚᱸᱰ ᱠᱩᱸᱰᱮᱛ, ᱡᱮᱞᱟ ᱡᱟᱢᱛᱟᱲᱟ᱾ ᱛᱮᱦᱮᱧ ᱱᱚᱰᱮ ᱡᱟᱦᱟᱸ ᱥᱟᱱᱛᱟᱲ ᱚᱞᱪᱤᱠᱤ ᱤᱛᱩᱱ ᱟᱥᱲᱟ ᱞᱮ ᱠᱷᱩᱞᱟᱹᱣ ᱠᱮᱜᱼᱟ, ᱢᱟᱱᱮ ᱪᱤᱱᱛᱟᱹ ᱨᱮᱭᱟᱜ ᱵᱤᱥᱚᱭ ᱠᱟᱱᱟ᱾ ᱛᱮᱦᱮᱧ ᱢᱚᱱᱮ ᱠᱚᱨ ᱱᱚᱜᱼᱚᱭ 100 ᱵᱚᱪᱷᱚᱨ ᱦᱩᱭᱩᱜ ᱠᱟᱱᱟ᱾ ᱛᱮᱦᱮᱧ 100 ᱵᱚᱪᱷᱚᱨ ᱞᱟᱦᱟᱨᱮ ᱯᱚᱱᱰᱤᱛ ᱡᱤ, ᱯᱚᱱᱰᱤᱛ ᱨᱚᱜᱷᱩᱱᱟᱛᱷ ᱢᱩᱨᱢᱩ, ᱱᱚᱣᱟ ᱜᱚᱢᱠᱮ ᱡᱟᱦᱟᱸ ᱚᱞᱪᱤᱠᱤ ᱜᱚᱨᱚᱱᱮ ᱪᱤᱱᱦᱟᱹᱭ ᱜᱚᱨᱚᱱ ᱦᱚᱴᱚ ᱟᱠᱟᱫᱟ᱾ ᱢᱟᱱᱮ ᱪᱤᱠᱤ ᱯᱷᱩᱨᱜᱟᱹᱞ ᱦᱩᱭᱱᱟ ᱡᱟᱦᱟᱸ ᱵᱷᱟᱨᱚᱛ ᱫᱤᱥᱚᱢ ᱨᱮ, ᱚᱱᱟ 100 ᱵᱚᱪᱷᱚᱨ ᱦᱩᱭᱱᱟ᱾ ᱦᱮᱸ, 100 ᱵᱚᱪᱷᱚᱨ ᱦᱩᱭᱩᱜ ᱠᱟᱱᱟ᱾ ᱛᱚ 100 ᱵᱚᱪᱷᱚᱨ ᱨᱮᱦᱚᱸ ᱛᱤᱦᱤᱧ ᱵᱚᱞᱮ ᱟᱵᱚ ᱱᱚᱰᱮ ᱵᱚᱞᱮ ᱵᱟᱝ ᱯᱟᱥᱱᱟᱣ, ᱵᱚᱞᱮ ᱵᱟᱠᱚ ᱪᱮᱫ ᱫᱟᱲᱮᱭᱟᱫᱟ᱾ ᱚᱱᱟ ᱪᱤᱱᱛᱟᱹ ᱨᱮᱭᱟᱜ ᱵᱤᱥᱚᱭ ᱠᱟᱱᱟ, ᱵᱩᱡᱷᱟᱹᱣ ᱥᱮ? ᱟᱫᱚ ᱚᱱᱟ ᱠᱷᱟᱹᱛᱤᱨ ᱛᱮ ᱱᱚᱰᱮ ᱟᱞᱮ ᱱᱩᱠᱩ ᱯᱟᱹᱴᱷᱩᱣᱟᱹ ᱠᱚ ᱥᱮ ᱠᱟᱹᱴᱤᱡ ᱵᱟᱹᱵᱩ ᱛᱟᱠᱚ, ᱵᱤᱴᱤ ᱛᱟᱠᱚ ᱥᱮ ᱡᱩᱣᱟᱹᱱ ᱠᱚ, ᱩᱱᱠᱩ ᱠᱚ ᱞᱟᱹᱜᱤᱫ ᱛᱮ ᱟᱞᱮ ᱱᱚᱰᱮ ᱠᱩᱨᱩᱢᱩᱴᱩ ᱞᱮ ᱫᱚᱦᱚᱭᱮᱫ ᱠᱟᱱᱟ᱾ ᱪᱮᱫᱟᱜ ᱥᱮ ᱟᱵᱚᱣᱟᱜ ᱞᱤᱯᱤ ᱫᱚ ᱪᱮᱪᱮᱫ ᱫᱚᱨᱠᱟᱨ ᱠᱟᱱᱟ᱾ ᱤᱧ ᱱᱤᱭᱟᱹᱜᱤᱧ ᱢᱮᱱᱟ, ᱡᱮᱭᱥᱮ ᱠᱤ ᱛᱤᱦᱤᱧ ᱢᱚᱱᱮ ᱠᱚᱨ ᱡᱟᱦᱟᱸᱭ ᱛᱮ ᱤᱥᱥᱚᱨ ᱪᱚᱱᱫᱨᱚ ᱵᱤᱫᱽᱫᱟᱥᱟᱜᱚᱨ ᱥᱮ ᱠᱟᱛᱷᱟ ᱦᱩᱭᱩᱜ ᱠᱟᱱᱟ ᱨᱚᱵᱤᱱᱫᱨᱚᱱᱟᱛᱷ ᱴᱷᱟᱠᱩᱨ, ᱪᱮᱠᱟ ᱩᱱᱠᱩᱣᱟᱜ ᱞᱤᱯᱤ ᱛᱮ ᱯᱟᱲᱦᱟᱣ ᱠᱟᱛᱮ ᱛᱤᱦᱤᱧ ᱞᱟᱹᱴᱩ ᱞᱟᱹᱴᱩ ᱰᱟᱠᱛᱟᱨ, ᱩᱠᱤᱞ, ᱵᱮᱨᱤᱥᱴᱟᱨ ᱠᱚ ᱦᱩᱭᱩᱜ ᱠᱟᱱᱟ, ᱪᱮᱠᱟ ᱟᱵᱚᱣᱟᱜ ᱞᱤᱯᱤ ᱛᱮ ᱯᱟᱲᱦᱟᱣ ᱞᱮᱠᱷᱟᱱ ᱚᱱᱠᱟ ᱰᱟᱠᱛᱟᱨ ᱤᱧᱡᱤᱱᱤᱭᱟᱨ ᱵᱟᱠᱚ ᱦᱩᱭᱩᱜᱼᱟ? ᱦᱩᱭᱩᱜ ᱜᱮᱭᱟ ᱠᱚ᱾ ᱛᱚ ᱠᱟᱛᱷᱟ ᱦᱩᱭᱩᱜ ᱠᱟᱱᱟ, ᱛᱤᱦᱤᱧ ᱱᱚᱣᱟ ᱡᱤᱱᱤᱥ ᱟᱵᱚ ᱵᱟᱵᱚᱱ ᱫᱷᱮᱭᱟᱱᱟᱜ ᱠᱟᱱᱟ᱾ ᱟᱨ ᱵᱤᱥᱮᱥ ᱠᱟᱭᱛᱮ ᱪᱤᱠᱤ ᱨᱮ ᱱᱚᱣᱟ ᱡᱤᱱᱤᱥ ᱦᱤᱡᱩᱜᱼᱟ, ᱢᱟᱱᱮ ᱡᱮᱭᱥᱮ ᱠᱤ ᱪᱤᱠᱤ ᱡᱩᱫᱤ ᱟᱵᱚᱨᱮᱱ ᱜᱤᱫᱽᱨᱟᱹ ᱠᱚ ᱯᱟᱲᱦᱟᱣᱟ, ᱟᱵᱚᱨᱮᱱ ᱯᱟᱹᱴᱷᱩᱣᱟᱹ ᱠᱚ, ᱛᱟᱦᱚᱞᱮ ᱢᱤᱫᱴᱮᱡ 1 ᱱᱚᱢᱵᱚᱨ ᱫᱷᱚᱨᱚᱢ ᱨᱮ ᱞᱟᱹᱠᱤᱨ ᱦᱤᱡᱩᱜᱼᱟ᱾ ᱛᱤᱦᱤᱧ ᱡᱟᱦᱟᱸ ᱫᱷᱚᱨᱚᱢ ᱟᱵᱚ ᱵᱚᱱ ᱟᱫ ᱮᱫᱟ, ᱛᱤᱦᱤᱧ ᱟᱵᱚ ᱟᱣᱟ ᱴᱟᱯᱟ ᱢᱮᱱᱟᱜ ᱵᱚᱱᱟ᱾ ᱢᱟᱱᱮ ᱪᱤᱠᱤ ᱛᱮᱦᱚᱸ ᱵᱚᱱ ᱟᱫ ᱮᱫᱟ, ᱫᱷᱚᱨᱚᱢ ᱦᱚᱸ ᱫᱷᱚᱨᱚᱢ ᱦᱚᱸ ᱵᱚᱱ ᱟᱫ ᱮᱫᱟ᱾ ᱪᱮᱫᱟᱜ ᱥᱮ ᱠᱟᱛᱷᱟ ᱦᱩᱭᱩᱜ ᱠᱟᱱᱟ, ᱮᱴᱟᱜ ᱤᱭᱟᱹ ᱨᱮᱫᱚ ᱟᱵᱚᱣᱟᱜ ᱫᱷᱚᱨᱚᱢ ᱵᱟᱹᱱᱩᱜᱼᱟ᱾ ᱵᱩᱡᱷᱟᱹᱣ ᱥᱮ? ᱜᱚᱨᱚᱱ ᱨᱮᱭᱟᱜ ᱡᱟᱦᱟᱸ ᱜᱚᱨᱚᱱ ᱨᱮᱭᱟᱜ ᱦᱤᱡᱩᱜ ᱠᱟᱱᱟ, ᱛᱚ ᱱᱚᱣᱟ ᱨᱮ ᱢᱤᱫᱴᱮᱡ ᱫᱷᱚᱨᱚᱢ ᱨᱮᱠᱚ ᱞᱟᱹᱠᱤᱨᱚᱜᱼᱟ᱾ ᱫᱚᱥᱨᱟ ᱯᱚᱭᱮᱱᱴ ᱦᱩᱭᱩᱜ ᱠᱟᱱᱟ, ᱛᱤᱦᱤᱧ ᱡᱩᱫᱤ ᱪᱤᱠᱤ ᱡᱟᱦᱟᱸᱭ ᱜᱤᱫᱽᱨᱟᱹ ᱠᱚ ᱪᱮᱫ ᱠᱮᱫᱟ, ᱛᱚ ᱩᱱᱤ ᱡᱟᱹᱛ ᱨᱮᱭᱟᱜ ᱢᱤᱫᱴᱮᱡ ᱴᱟᱱ ᱦᱤᱡᱩᱜᱼᱟ᱾ ᱡᱟᱦᱟᱸ ᱢᱮᱱᱛᱮ ᱟᱵᱚ ᱥᱟᱱᱛᱟᱲ ᱵᱚᱝᱥᱚ ᱠᱟᱱᱟ ᱵᱚᱱ, ᱚᱱᱟ ᱨᱮ ᱢᱤᱫᱴᱮᱡ ᱢᱟᱭᱟ ᱦᱤᱡᱩᱜ ᱛᱟᱭᱟ᱾ ᱛᱤᱦᱤᱧ ᱟᱵᱚ ᱵᱚᱱ ᱧᱮᱞ ᱠᱚᱜᱮᱭᱟ, ᱜᱚᱴᱟ ᱥᱟᱱᱛᱟᱲ ᱡᱟᱦᱟᱸ ᱨᱮ ᱚᱦᱟᱭ ᱚᱛᱛᱟᱪᱟᱨ ᱦᱩᱭᱩᱜ ᱠᱟᱱᱟ, ᱛᱤᱦᱤᱧ ᱟᱵᱚ ᱦᱚᱲ ᱜᱤᱫᱽᱨᱟᱹ ᱠᱚ ᱪᱟᱞᱟᱜ ᱠᱟᱱᱟ, ᱵᱟᱠᱚ ᱪᱟᱞᱟᱜ ᱠᱟᱱᱟ᱾ ᱪᱮᱫᱟᱜ ᱥᱮ ᱡᱟᱹᱛ ᱨᱮ ᱩᱱᱤ ᱢᱟᱭᱟ ᱜᱮ ᱵᱟᱹᱱᱩᱜ ᱛᱟᱭᱟ᱾ ᱟᱫᱚ ᱱᱚᱜᱼᱚ ᱱᱟ ᱠᱚ ᱡᱤᱱᱤᱥ ᱦᱤᱡᱩᱜᱼᱟ᱾ ᱛᱤᱦᱤᱧ ᱟᱵᱚᱣᱟᱜ ᱞᱤᱯᱤ ᱠᱟᱱᱟ, ᱟᱵᱚᱣᱟᱜ ᱢᱤᱫᱴᱮᱡ ᱜᱚᱨᱚᱵᱽ ᱨᱮᱭᱟᱜ ᱠᱟᱛᱷᱟ᱾ ᱟᱨ ᱡᱟᱦᱟᱸ ᱛᱮᱢ ᱪᱟᱞᱟᱜ ᱨᱮᱦᱚᱸ ᱛᱤᱦᱤᱧᱮᱢ ᱢᱮᱱ ᱫᱟᱲᱮᱭᱟᱜᱼᱟ ᱡᱮ ᱟᱞᱮᱭᱟᱜ ᱢᱤᱫᱴᱮᱡ ᱞᱤᱯᱤ ᱢᱮᱱᱟᱜᱼᱟ, ᱟᱞᱮᱭᱟᱜ ᱦᱚᱸ ᱢᱤᱫᱴᱮᱡ ᱜᱚᱨᱚᱵᱽ ᱨᱮᱭᱟᱜ ᱠᱟᱛᱷᱟ᱾ ᱛᱤᱦᱤᱧ ᱢᱚᱱᱮ ᱠᱚᱨᱚ ᱟᱵᱚ ᱫᱮᱵᱽᱱᱟᱜᱚᱨᱤ ᱛᱮ ᱥᱮ ᱨᱳᱢᱟᱱ ᱛᱮᱠᱚ ᱚᱞᱮᱫ ᱠᱟᱱ ᱜᱮᱭᱟ, ᱢᱮᱱᱠᱷᱟᱱ ᱢᱟᱱᱮ ᱚᱱᱟ ᱫᱚ ᱟᱵᱚᱣᱟᱜ ᱞᱤᱯᱤ ᱫᱚ ᱵᱟᱝ ᱠᱟᱱᱟ᱾ ᱢᱟᱱᱟᱣ ᱵᱟᱛᱟᱣ ᱠᱟᱛᱮ ᱵᱚᱱ ᱵᱮᱵᱚᱦᱟᱨ ᱮᱫᱟ, ᱢᱮᱱᱠᱷᱟᱱ ᱟᱵᱚᱣᱟᱜ ᱞᱤᱯᱤ ᱵᱟᱝ ᱠᱟᱱᱟ᱾ ᱟᱨ ᱛᱤᱦᱤᱧ ᱱᱚᱣᱟ ᱨᱮ ᱢᱤᱫᱴᱮᱱ ᱜᱩᱱ ᱢᱮᱱᱟᱜᱼᱟ, ᱪᱮᱫ ᱞᱮᱠᱟ? ᱡᱮᱭᱥᱮ ᱱᱚᱣᱟ ᱠᱮᱪᱟᱜ ᱞᱤᱯᱤ ᱠᱟᱱᱟ ᱠᱚ, ᱠᱮᱪᱟᱜ ᱵᱚᱨᱜᱚ ᱠᱟᱱᱟ ᱠᱚ᱾ ᱟᱢ ᱪᱤᱠᱤ ᱵᱚᱨᱜᱚ ᱢᱮᱱᱟᱜ ᱠᱚᱣᱟ, ᱠᱮᱪᱟᱜ ᱵᱚᱨᱜᱚ᱾ ᱟᱵᱚᱣᱟᱜ ᱠᱟᱛᱷᱟ ᱦᱚᱸ ᱚᱱᱠᱟ ᱜᱮ ᱢᱮᱱᱟᱜᱼᱟ᱾ ᱛᱤᱦᱤᱧ ᱡᱮᱭᱥᱮᱧ ᱚᱞ ᱠᱮᱫᱟ ᱵᱚᱞᱮ ᱫᱟᱜ, ᱟᱜ, ᱢᱟᱜ, ᱢᱮᱱᱠᱷᱟᱱ ᱚᱱᱟ ᱠᱮᱪᱟᱜ ᱠᱟᱛᱷᱟ ᱛᱮ ᱦᱤᱡᱩᱜ ᱠᱟᱱᱟ ᱥᱮ ᱵᱟᱝ? ᱢᱮᱱᱠᱷᱟᱱ ᱞᱤᱯᱤ ᱦᱚᱸ ᱠᱮᱪᱟᱜ ᱢᱮᱱᱟᱜ ᱠᱚᱣᱟ ᱱᱚᱣᱟ ᱨᱮ᱾ ᱟᱪᱪᱷᱟ ᱫᱟ, ᱟᱢ ᱫᱚ ᱢᱟᱱᱮ ᱫᱤᱥᱚᱢ ᱨᱮᱱ ᱦᱚᱲ ᱱᱤᱭᱟᱹ ᱜᱮ ᱢᱮᱱ ᱦᱚᱪᱚᱢ ᱠᱷᱚᱡᱚᱜ ᱠᱟᱱᱟ ᱡᱮ, ᱦᱮᱸ, ᱢᱟᱱᱮ ᱮᱴᱟᱜ ᱞᱤᱯᱤ ᱵᱚᱱ ᱯᱟᱲᱦᱟᱣ, ᱦᱮᱸ, ᱟᱨ ᱱᱚᱣᱟ ᱯᱟᱲᱦᱟᱜ ᱠᱟᱱᱟ, ᱚᱱᱟ ᱥᱟᱶᱛᱮ ᱟᱵᱚᱣᱟᱜ ᱦᱮᱸ, ᱦᱮᱸ, ᱱᱚᱣᱟ ᱟᱯᱱᱟᱨᱟᱜ ᱠᱟᱱᱟ᱾ ᱤᱧ ᱫᱚ ᱵᱟᱹᱧ ᱢᱮᱱ ᱡᱮ ᱡᱮᱱᱟᱨᱮᱞ ᱮᱴᱟᱜ ᱫᱚ ᱟᱞᱚᱢ ᱯᱟᱲᱦᱟᱜ ᱢᱮᱱᱛᱮ᱾ ᱠᱟᱛᱷᱟ ᱠᱚ ᱚᱱᱟ ᱥᱟᱶ ᱥᱟᱶᱛᱮ ᱟᱵᱚᱣᱟᱜ ᱵᱚᱞᱮ ᱱᱚᱣᱟ ᱯᱟᱲᱦᱟᱣ ᱫᱚᱨᱠᱟᱨ ᱠᱟᱱᱟ᱾ ᱟᱨ ᱠᱟᱛᱷᱟ ᱠᱟᱱᱟ ᱟᱵᱚᱣᱟᱜ ᱱᱚᱣᱟ ᱠᱟᱛᱷᱟ ᱢᱮᱱᱟᱜᱼᱟ, ᱡᱮᱭᱥᱮ ᱠᱤ ᱫᱟᱹᱭ, ᱢᱟᱹᱭ, ᱥᱟᱹᱭ, ᱡᱮᱢᱚᱱ ᱚᱱᱠᱟᱱ ᱠᱟᱛᱷᱟᱢ ᱨᱚᱲᱚᱜᱼᱟ ᱥᱮ ᱵᱟᱝ? ᱢᱮᱱᱠᱷᱟᱱ ᱱᱚᱣᱟ ᱨᱮ ᱢᱮᱱᱟᱜᱼᱟ ᱟᱵᱚᱣᱟᱜ, ᱵᱩᱡᱷᱟᱹᱣ ᱥᱮ? ᱟᱫᱚ ᱤᱧ ᱚᱱᱟᱧ ᱢᱮᱱᱟ, ᱱᱚᱣᱟ ᱡᱮᱢᱚᱱ ᱡᱚᱛᱚ ᱜᱤᱫᱽᱨᱟᱹ ᱪᱮᱪᱮᱫ ᱫᱚᱨᱠᱟᱨ ᱠᱟᱱᱟ, ᱟᱵᱚᱣᱟᱜ ᱪᱤᱠᱤ ᱞᱤᱯᱤ ᱠᱟᱱᱟ, ᱵᱩᱡᱷᱟᱹᱣ ᱥᱮ? ᱟᱨ ᱵᱚᱞᱮ ᱤᱧ ᱢᱮᱱᱫᱟ ᱡᱮᱭᱥᱮ ᱱᱤᱛᱚᱜ ᱪᱷᱮᱛᱨᱚ ᱦᱤᱥᱟᱹᱵ ᱛᱮ ᱱᱚᱝᱠᱟ ᱠᱟᱹᱱᱩᱱ ᱠᱚᱦᱚᱸ ᱵᱚᱫᱚᱞᱚᱜ ᱠᱟᱱᱟ ᱥᱮ ᱵᱟᱝ? ᱵᱚᱫᱚᱞᱚᱜ ᱠᱟᱱ ᱜᱮᱭᱟ᱾ ᱥᱚᱝᱵᱤᱫᱷᱟᱱ ᱛᱟᱦᱮᱸ ᱠᱟᱛᱮ ᱨᱮᱦᱚᱸ ᱚᱠᱟ ᱪᱷᱮᱛᱨᱚ ᱦᱤᱥᱟᱹᱵ ᱵᱚᱫᱚᱞᱚᱜ ᱠᱟᱱᱟ᱾ ᱡᱩᱫᱤ ᱜᱟᱯᱟ ᱫᱤᱱ ᱡᱩᱫᱤ ᱠᱚ ᱢᱮᱱ ᱜᱮᱭᱟ, ᱴᱷᱤᱠ ᱜᱮᱭᱟ, ᱟᱯᱮᱭᱟᱜ ᱟᱨᱚᱠᱥᱚᱱ ᱨᱤᱡᱟᱨᱵᱷᱮᱥᱚᱱ ᱜᱮ ᱛᱟᱯᱮᱭᱟ, ᱢᱮᱱᱠᱷᱟᱱ ᱥᱟᱱᱛᱟᱞ ᱦᱩᱭ ᱠᱟᱛᱮ ᱟᱯᱮ ᱥᱟᱱᱛᱟᱞᱤ ᱞᱤᱯᱤ ᱛᱮ ᱪᱮᱪᱮᱫ ᱜᱮ ᱦᱩᱭᱩᱜ ᱛᱟᱯᱮᱭᱟ, ᱡᱮ ᱥᱟᱱᱛᱟᱞᱤ ᱞᱤᱯᱤ ᱛᱮ ᱚᱞ ᱦᱩᱭᱩᱜ ᱛᱟᱢᱟ᱾ ᱟᱫᱚ ᱮᱱᱦᱤᱞᱳᱜ ᱡᱩᱫᱤ ᱵᱟᱢ ᱪᱮᱫ ᱠᱟᱜ, ᱛᱟᱦᱚᱞᱮ ᱪᱮᱫ ᱮᱢ ᱪᱤᱠᱟᱹᱭᱟ ᱮᱱᱦᱤᱞᱳᱜ? ᱥᱟᱱᱛᱟᱞᱤ ᱜᱤᱫᱽᱨᱟᱹ ᱠᱟᱱᱟᱢ, ᱱᱚᱛᱮ ᱢᱟ ᱟᱭᱢᱟ ᱢᱮᱱᱟᱜ ᱛᱟᱢᱟ, ᱢᱮᱱᱠᱷᱟᱱ ᱩᱱᱤ ᱡᱩᱫᱤ ᱢᱮᱛᱟᱜ ᱢᱮᱭᱟ ᱡᱮ ᱟᱢ ᱫᱚ ᱟᱢᱟᱜ ᱤᱭᱟᱹᱛᱮ ᱥᱟᱱᱛᱟᱞᱤ ᱠᱟᱱᱟᱢ, ᱡᱮᱦᱮᱛᱩ ᱟᱢᱟᱜ ᱞᱤᱯᱤ ᱛᱮ ᱚᱞ ᱦᱩᱭᱩᱜ ᱛᱟᱢᱟ, ᱟᱢᱟᱜ ᱧᱩᱛᱩᱢ ᱮᱰᱨᱮᱥ ᱛᱮ ᱚᱞ ᱦᱩᱭᱩᱜ ᱛᱟᱢᱟ, ᱛᱟᱦᱚᱞᱮ ᱵᱟᱢ ᱵᱟᱲᱟᱭ ᱠᱷᱟᱡ ᱪᱮᱫ ᱮᱢ ᱚᱞ? ᱟᱪᱪᱷᱟ, ᱟᱪᱪᱷᱟ᱾ ᱟᱫᱚ ᱚᱱᱟᱛᱮ ᱱᱚᱣᱟ ᱟᱯᱱᱟᱨᱟᱜ ᱤᱭᱟᱹ ᱫᱚ ᱦᱟᱢᱮᱴ ᱫᱚᱦᱚ ᱫᱚ ᱟᱹᱰᱤ ᱟᱹᱰᱤ ᱡᱟᱹᱨᱩᱲ ᱠᱟᱱᱟ᱾ ᱟᱪᱪᱷᱟ᱾ ᱮ ᱵᱟᱹᱵᱩ ᱛᱟᱠᱚ, ᱵᱤᱴᱤ ᱛᱟᱠᱚ, ᱟᱢ ᱛᱷᱚᱲᱟ ᱟᱸᱡᱚᱢ ᱞᱮ ᱛᱟᱵᱚᱱ ᱯᱮ᱾ ᱡᱮᱢᱚᱱ ᱟᱵᱚᱨᱮᱱ ᱜᱩᱨᱩ ᱜᱚᱢᱠᱮ ᱢᱤᱫᱴᱮᱡ ᱚᱞ ᱟᱠᱟᱫᱟᱭ, ᱵᱚᱞᱮ, ᱡᱟᱱᱟᱢ ᱟᱭᱳ ᱨᱮᱸᱜᱮᱡ ᱨᱮᱦᱚᱸ ᱩᱱᱤᱜᱮᱭ ᱦᱟᱨᱟᱣᱟ᱾ ᱠᱟᱱᱟ ᱥᱮ ᱵᱟᱝ? ᱡᱟᱱᱟᱢ ᱟᱭᱳ ᱨᱮᱸᱜᱮᱡ ᱨᱮᱦᱚᱸ ᱩᱱᱤᱜᱮ ᱦᱟᱨᱟᱣᱟ᱾ ᱟᱨ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱮᱠᱫᱚᱢ ᱚᱱᱟ ᱡᱤᱱᱤᱥ ᱠᱟᱱᱟ᱾ ᱛᱤᱦᱤᱧ ᱢᱚᱱᱮ ᱠᱟᱜ ᱟᱵᱚ ᱡᱟᱦᱟᱸᱭ ᱡᱟᱱᱟᱢ ᱜᱚᱜᱚ ᱟᱵᱚ ᱠᱚ ᱡᱟᱱᱟᱢᱮᱫ ᱵᱚᱱᱟ, ᱡᱟᱦᱟᱸ ᱛᱤᱱᱟᱹᱜ ᱵᱚᱱ ᱨᱮᱸᱜᱮᱡ ᱨᱮᱦᱚᱸ, ᱢᱮᱱᱠᱷᱟᱱ ᱩᱱᱤ ᱡᱩᱫᱤ ᱟᱡ ᱵᱟᱭ ᱡᱚᱢ ᱠᱟᱜ ᱨᱮᱦᱚᱸ, ᱟᱢ ᱦᱚᱸ ᱡᱚᱢ ᱠᱟᱛᱮ ᱟᱡᱚ ᱠᱟᱛᱮ ᱦᱟᱨᱟ ᱢᱮᱭᱟ, ᱦᱟᱨᱟ ᱢᱮᱭᱟ ᱥᱮ ᱵᱟᱝ? ᱟᱫᱚ ᱚᱱᱟ ᱛᱮᱠᱚ ᱢᱮᱱᱟ ᱱᱚᱣᱟ ᱫᱚ ᱟᱯᱱᱟᱨᱟᱜ ᱞᱤᱯᱤ ᱠᱟᱱᱟ, ᱜᱚᱨᱚᱡᱽ ᱛᱮᱵᱚᱱ ᱯᱟᱲᱦᱟᱣ ᱢᱟ, ᱵᱩᱡᱷᱟᱹᱣ ᱥᱮ? ᱢᱚᱡᱽ ᱛᱮ ᱟᱵᱚ ᱢᱚᱡᱽ ᱛᱮ ᱪᱮᱫ ᱨᱮᱭᱟᱜ ᱠᱩᱨᱩᱢᱩᱴᱩᱭ ᱛᱟᱵᱚᱱ ᱯᱮ᱾ ᱢᱟ ᱱᱤᱭᱟᱹ ᱠᱚ ᱢᱮᱱ ᱠᱟᱛᱮ ᱜᱮ ᱮᱠᱫᱚᱢ, ᱮᱠᱫᱚᱢ᱾ ᱟᱹᱰᱤ ᱟᱹᱰᱤ ᱥᱟᱨᱦᱟᱣ᱾ ᱱᱟᱯᱟᱭ ᱠᱩᱠᱞᱤ᱾ ᱟᱨ ᱥᱟᱱᱟᱢ ᱠᱷᱚᱱ ᱞᱟᱦᱟᱨᱮ ᱟᱢᱨᱮᱱ ᱡᱟᱦᱟᱸ ᱛᱤᱱᱟᱹᱜ ᱫᱚᱨᱥᱚᱠ ᱢᱮᱱᱟᱜ ᱠᱚᱣᱟ, ᱪᱮᱱᱮᱞ ᱨᱮᱱ ᱧᱮᱧᱮᱞᱤᱭᱟᱹ ᱡᱚᱛᱚ ᱦᱚᱲ, ᱤᱧ ᱥᱮᱱ ᱠᱷᱚᱱ ᱟᱹᱰᱤ ᱜᱩᱱᱢᱟᱱ ᱡᱚᱦᱟᱨ᱾ ᱟᱨ ᱡᱟᱦᱟᱸ ᱟᱢ ᱠᱩᱠᱞᱤ ᱠᱟᱱᱟ ᱡᱮ ᱪᱮᱫ ᱠᱚ ᱢᱮᱛᱟᱜ ᱠᱟᱱᱟ, ᱱᱚᱣᱟ ᱫᱚ ᱚᱠᱟ ᱥᱮᱱ ᱠᱷᱚᱱ ᱥᱚᱦᱚᱡᱳᱜᱤᱛᱟ? ᱥᱚᱦᱚᱡᱳᱜᱤᱛᱟ ᱫᱚ ᱚᱱᱠᱟ ᱫᱚ ᱚᱠᱟ ᱠᱷᱚᱱ ᱜᱮ ᱵᱟᱹᱱᱩᱜᱼᱟ, ᱢᱮᱱᱠᱷᱟᱱ ᱢᱚᱱᱮᱨ ᱵᱷᱤᱛᱨᱤ ᱨᱮ ᱢᱤᱫᱴᱮᱱ ᱪᱮᱫ ᱠᱚ ᱢᱮᱛᱟᱜ ᱠᱟᱱᱟ, ᱤᱪᱪᱷᱟᱹ ᱢᱮᱱᱟᱜᱼᱟ ᱡᱮ ᱡᱟᱦᱟᱸ ᱛᱤᱱᱟᱹᱜ ᱟᱵᱚ ᱟᱹᱫᱤᱵᱟᱹᱥᱤ ᱢᱮᱱᱟᱜ ᱠᱚᱣᱟ, ᱟᱫᱟᱨᱥ ᱤᱭᱟᱹ ᱛᱮᱵᱚᱱ ᱯᱟᱲᱦᱟᱣᱮᱫ ᱠᱟᱱᱟ, ᱫᱮᱵᱽᱱᱟᱜᱽᱨᱤ ᱞᱤᱯᱤ ᱛᱮᱵᱚᱱ ᱯᱟᱲᱦᱟᱣᱮᱫ ᱠᱟᱱᱟ, ᱨᱳᱢᱟᱱ ᱞᱤᱯᱤ ᱛᱮᱵᱚᱱ ᱯᱟᱲᱦᱟᱣᱮᱫ ᱠᱟᱱᱟ, ᱪᱮᱫᱟᱜ ᱵᱟᱝᱢᱟ ᱟᱵᱚᱣᱟᱜ ᱡᱟᱦᱟᱸ ᱚᱞᱪᱤᱠᱤ ᱥᱠᱨᱤᱯᱴ, ᱚᱞᱪᱤᱠᱤ ᱞᱤᱯᱤ, ᱚᱱᱟ ᱛᱮᱵᱚᱱ ᱯᱟᱲᱦᱟᱣᱟ? ᱱᱚᱣᱟ ᱠᱷᱟᱹᱛᱤᱨ ᱛᱮ ᱟᱞᱮ ᱱᱚᱣᱟ ᱢᱤᱫᱴᱮᱱ ᱥᱟᱞᱟ ᱜᱚᱴᱟ ᱠᱟᱛᱮ, ᱫᱤᱱ ᱴᱷᱟᱹᱣᱠᱟᱹ ᱠᱟᱛᱮ ᱟᱞᱮ ᱱᱚᱰᱮ ᱞᱮ ᱴᱷᱟᱹᱣᱠᱟᱹ ᱟᱠᱟᱫᱟ ᱡᱮ ᱦᱟᱨ ᱨᱚᱵᱤᱵᱟᱨ, ᱦᱟᱨ ᱨᱚᱵᱤᱵᱟᱨ ᱱᱚᱰᱮ ᱥᱮᱛᱟᱜ 9 ᱵᱟᱡᱮ ᱠᱷᱚᱱ 1 ᱵᱟᱡᱮ ᱫᱷᱟᱹᱵᱤᱡ ᱟᱞᱮ ᱱᱚᱰᱮᱱ ᱠᱚ ᱡᱟᱦᱟᱸ ᱛᱤᱱᱟᱹᱜ ᱢᱮᱱᱟᱜ ᱠᱚᱣᱟ, ᱪᱮᱫ ᱠᱚ ᱢᱮᱛᱟᱜᱼᱟ, ᱜᱤᱫᱽᱨᱟᱹ, ᱛᱤᱦᱤᱧ ᱜᱮ ᱱᱚᱜᱼᱚᱭ ᱯᱨᱚᱛᱷᱚᱢ ᱯᱟᱹᱴᱷᱩᱣᱟᱹ ᱠᱚ ᱡᱟᱦᱟᱸᱭ ᱢᱮᱱᱟᱜ ᱠᱚᱣᱟ, ᱯᱨᱚᱛᱷᱚᱢ ᱫᱤᱱ ᱠᱟᱱᱟ ᱟᱨ ᱯᱨᱚᱛᱷᱚᱢ ᱮᱛᱚᱦᱚᱵ ᱨᱮ ᱟᱹᱰᱤ ᱢᱚᱡᱽ ᱯᱟᱹᱴᱷᱩᱣᱟᱹ ᱠᱚ, ᱵᱟᱹᱵᱩ ᱢᱟᱹᱭ ᱛᱟᱠᱚ ᱠᱚ ᱥᱮᱞᱮᱫ ᱮᱱᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱟᱨ ᱫᱚᱥᱟᱨ ᱠᱟᱛᱷᱟ ᱠᱟᱱᱟ, ᱱᱚᱰᱮ ᱟᱞᱮ ᱯᱮ ᱠᱮᱴᱮᱜᱚᱨᱤ ᱨᱮᱞᱮ ᱰᱤᱵᱷᱟᱭᱤᱰ ᱮᱫ ᱠᱚᱣᱟ ᱦᱟᱸᱜ ᱱᱚᱰᱮᱱ ᱠᱚ ᱯᱟᱹᱴᱷᱩᱣᱟᱹ ᱠᱚ, ᱯᱨᱟᱭᱢᱟᱨᱤ, ᱢᱤᱰᱤᱞ ᱟᱨ ᱡᱟᱦᱟᱸᱭ ᱠᱚᱞᱮᱡᱽ ᱨᱮᱠᱚ ᱯᱟᱲᱦᱟᱜ ᱠᱟᱱ ᱩᱱᱠᱩ᱾ ᱟᱪᱪᱷᱟ ᱫᱟ, ᱢᱮᱱᱮᱫ ᱛᱟᱦᱮᱱᱟᱹᱧ, ᱟᱪᱪᱷᱟ, ᱱᱚᱰᱮ ᱡᱮ ᱯᱮ ᱯᱟᱲᱦᱟᱣᱮᱫ ᱠᱚ ᱛᱟᱵᱚᱱᱟ ᱟᱵᱚᱨᱮᱱ ᱜᱤᱫᱽᱨᱟᱹ ᱠᱚ, ᱛᱚ ᱱᱚᱣᱟ ᱫᱚ ᱵᱚᱞᱮ ᱮᱠᱫᱚᱢ ᱯᱷᱨᱤ ᱛᱮᱜᱮ ᱥᱮ? ᱦᱮᱸ, ᱢᱮᱱ ᱫᱚ ᱮᱠᱫᱚᱢ ᱜᱚᱴᱟ ᱜᱮ ᱯᱷᱨᱤ ᱛᱮᱜᱮ, ᱢᱮᱱᱠᱷᱟᱱ ᱟᱞᱮ ᱦᱚᱸ ᱵᱮᱨᱳᱡᱽᱜᱟᱨ ᱠᱚᱲᱟ, ᱟᱨ ᱵᱮᱨᱳᱡᱽᱜᱟᱨ ᱦᱚᱛᱮᱡ ᱛᱮ ᱟᱞᱮ ᱠᱤᱪᱷᱩ ᱡᱮ ᱢᱟᱹᱦᱱᱟᱹ ᱨᱮ ᱚᱱᱠᱟ 10 ᱴᱟᱠᱟ, 5 ᱴᱟᱠᱟ ᱥᱚᱦᱚᱡᱳᱜᱤᱛᱟ ᱟᱞᱮ ᱜᱤᱫᱽᱨᱟᱹ ᱴᱷᱮᱱ ᱞᱮ ᱦᱟᱛᱟᱣᱟ, ᱡᱟᱦᱟᱸ ᱫᱚ ᱪᱚᱠ ᱰᱟᱥᱴᱟᱨ ᱨᱮᱱᱟᱜ, ᱢᱟᱨᱠᱟᱨ ᱨᱮᱱᱟᱜ ᱡᱟᱦᱟᱸ ᱫᱟᱢ ᱠᱟᱱᱟ, ᱚᱱᱟ ᱞᱮ ᱦᱟᱛᱟᱣᱟ᱾ ᱛᱟᱠᱤ ᱚᱱᱟ ᱦᱟᱛᱟᱣ ᱨᱮᱱᱟᱜ ᱵᱩᱡᱷᱟᱹᱣ ᱫᱚ ᱱᱤᱭᱟᱹ ᱜᱮ, ᱛᱟᱠᱤ ᱩᱱᱠᱩ ᱦᱚᱸᱠᱚ ᱵᱩᱡᱽ ᱢᱟ, ᱟᱞᱮ ᱡᱮ ᱱᱚᱣᱟ 10 ᱴᱟᱠᱟ ᱞᱮ ᱮᱢ ᱮᱫᱟ, ᱟᱨ ᱚᱱᱟ 10 ᱴᱟᱠᱟ ᱠᱮ ᱵᱚᱫᱚᱞᱚᱛ ᱟᱞᱮ ᱪᱮᱫ ᱥᱤᱠᱠᱷᱟ ᱞᱮ ᱧᱟᱢ ᱮᱫᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱜᱮ ᱟᱞᱮᱭᱟᱜ ᱯᱨᱚᱭᱟᱥ ᱦᱮᱱᱟᱜᱼᱟ, ᱵᱟᱝᱠᱷᱟᱱ ᱮᱥᱮ ᱢᱟ ᱯᱷᱨᱤ ᱛᱮᱦᱚᱸ ᱞᱮ ᱯᱟᱲᱦᱟᱣ ᱫᱟᱲᱮ ᱠᱮᱠᱚ ᱜᱮᱭᱟ, ᱚᱱᱠᱟᱱᱟᱜ ᱫᱚ ᱵᱟᱝ ᱠᱟᱱᱟ᱾ ᱟᱨ ᱟᱞᱮᱭᱟᱜ ᱡᱟᱦᱟᱸ 9 ᱠᱷᱚᱱ 1 ᱵᱟᱡᱟ ᱨᱮᱱᱟᱜ ᱡᱟᱦᱟᱸ ᱴᱟᱭᱤᱢ ᱢᱮᱱᱟᱜᱼᱟ, ᱚᱱᱟ ᱦᱟᱨ ᱨᱚᱵᱤᱵᱟᱨ᱾ ᱟᱨ ᱟᱢᱨᱮᱱ ᱫᱚᱨᱥᱚᱠ ᱠᱚᱴᱷᱮᱱ ᱦᱚᱸ ᱱᱮᱦᱚᱨ ᱦᱮᱱᱟᱜᱼᱟ, ᱡᱟᱦᱟᱸ ᱠᱚᱨᱮ ᱱᱚᱝᱠᱟ ᱡᱩᱫᱤ ᱚᱞᱪᱤᱠᱤ ᱯᱟᱲᱦᱟᱜ ᱨᱮᱱᱟᱜ ᱢᱮᱱᱟᱜ ᱛᱟᱠᱚᱣᱟ, ᱤᱪᱪᱷᱩᱠ ᱢᱮᱱᱟᱜ ᱛᱟᱠᱚᱣᱟ, ᱪᱟᱦᱮ ᱡᱟᱦᱟᱸ ᱛᱤᱱᱟᱹᱜ ᱵᱚᱭᱮᱥ ᱦᱩᱭ ᱠᱟᱱ ᱛᱟᱭ, ᱡᱟᱦᱟᱸ ᱛᱤᱱᱟᱹᱜ ᱥᱟᱞ ᱜᱮ ᱦᱩᱭᱩᱜ ᱠᱟᱱ, ᱢᱟᱱᱮ ᱱᱚᱰᱮ ᱦᱮᱡ ᱠᱟᱛᱮ ᱠᱚ ᱪᱮᱫ ᱫᱟᱲᱮᱭᱟᱜᱼᱟ᱾ ᱱᱚᱰᱮ ᱦᱮᱡ ᱠᱟᱛᱮ ᱠᱚ ᱪᱮᱫ ᱫᱟᱲᱮᱭᱟᱜᱼᱟ᱾ ᱟᱨ ᱱᱚᱣᱟ ᱥᱮᱱᱴᱟᱨ ᱫᱚ ᱡᱟᱢᱛᱟᱲᱟ ᱡᱮᱞᱟ ᱨᱮᱱᱟᱜ ᱠᱩᱱᱰᱮᱛ ᱯᱨᱚᱠᱷᱚᱸᱰ ᱨᱮᱱᱟᱜ ᱵᱷᱟᱹᱞᱩᱣᱟᱹ ᱯᱚᱧᱪᱟᱭᱮᱛ ᱨᱮ ᱢᱮᱱᱟᱜᱼᱟ, ᱵᱷᱟᱹᱞᱩᱣᱟᱹ ᱯᱚᱧᱪᱟᱭᱮᱛ ᱨᱮᱱᱟᱜ ᱱᱟᱴᱩᱱᱛᱚᱞᱟ ᱦᱟᱭ ᱥᱠᱩᱞ ᱨᱮ᱾ ᱟᱪᱪᱷᱟ ᱫᱟ, ᱟᱹᱰᱤ ᱟᱹᱰᱤ ᱥᱟᱨᱦᱟᱣ ᱛᱟᱢ, ᱴᱷᱤᱠ ᱜᱮᱭᱟ᱾ ᱟᱹᱰᱤ ᱢᱚᱡᱽ᱾ 7᱾ 7 ᱨᱮ᱾ ᱚᱲᱟᱜ ᱫᱚ ᱚᱠᱟ ᱨᱮ ᱛᱟᱯᱮ? ᱜᱳᱣᱟᱞᱰᱟᱸᱜᱟ᱾ ᱟᱹᱰᱤ ᱱᱟᱯᱟᱭ᱾ ᱟᱪᱪᱷᱟ, ᱟᱢᱟᱜ ᱵᱟᱹᱵᱩ? ᱤᱧᱟᱹᱜ ᱫᱚ ᱥᱟᱞᱠᱷᱟᱱ ᱦᱮᱢᱵᱨᱚᱢ᱾ ᱥᱟᱠᱷᱟᱱ ᱦᱮᱢᱵᱨᱚᱢ? ᱥᱟᱞᱠᱷᱟᱱ ᱦᱮᱢᱵᱨᱚᱢ᱾ ᱥᱟᱞᱠᱷᱟᱱ ᱦᱮᱢᱵᱨᱚᱢ᱾ ᱟᱨ ᱟᱹᱛᱩ ᱫᱚ ᱚᱠᱟ ᱨᱮ ᱛᱟᱯᱮ? ᱜᱳᱣᱟᱞᱰᱟᱸᱜᱟ᱾ ᱪᱮᱫ ᱠᱞᱟᱥ ᱨᱮᱢ ᱯᱟᱲᱦᱟᱜ ᱠᱟᱱᱟ? 5᱾ 5 ᱨᱮ᱾ ᱟᱹᱰᱤ ᱱᱟᱯᱟᱭ᱾ ᱫᱮᱞᱟ ᱞᱟᱦᱟ ᱥᱮᱫ ᱛᱷᱚᱲᱟ᱾ ᱟᱪᱪᱷᱟ, ᱟᱢᱟᱜ ᱪᱮᱫ ᱛᱟᱢ ᱧᱩᱛᱩᱢ ᱵᱟᱹᱵᱩ? ᱠᱤᱥᱟᱱ ᱴᱩᱰᱩ᱾ ᱠᱤᱥᱟᱱ ᱴᱩᱰᱩ᱾ ᱟᱨ ᱪᱮᱫ ᱠᱞᱟᱥ ᱨᱮᱢ ᱯᱟᱲᱦᱟᱜ ᱠᱟᱱᱟ? 7 ᱠᱞᱟᱥ᱾ 7 ᱠᱞᱟᱥ ᱨᱮ᱾ ᱟᱨ ᱚᱠᱟ ᱟᱹᱛᱩ ᱨᱮᱱ ᱠᱟᱱᱟᱢ? ᱜᱳᱣᱟᱞᱰᱟᱸᱜᱟ᱾ ᱜᱳᱣᱟᱞᱰᱟᱸᱜᱟ᱾ ᱟᱪᱪᱷᱟ, ᱟᱵᱚ ᱱᱚᱰᱮ ᱯᱮ ᱦᱮᱡ ᱟᱠᱟᱱᱟ, ᱢᱟᱱᱮ ᱪᱤᱠᱤ ᱯᱮ ᱯᱟᱲᱦᱟᱣ ᱫᱟ, ᱪᱮᱫ ᱞᱮᱠᱟ ᱪᱤᱠᱤ ᱯᱟᱲᱦᱟᱣ ᱟᱹᱰᱤ ᱢᱚᱡᱽ ᱜᱮᱭᱟ? ᱦᱮᱸ᱾ ᱪᱮᱫ ᱠᱟᱱᱟ? ᱟᱪᱪᱷᱟ, ᱪᱤᱠᱤ ᱪᱮᱫ ᱠᱟᱱᱟ ᱞᱟᱹᱭ ᱵᱚᱱ ᱢᱮᱥᱮ᱾ ᱚᱞ ᱪᱤᱠᱤ᱾ ᱦᱮᱸ, ᱟᱵᱚᱣᱟᱜ ᱢᱮᱫ ᱠᱟᱱᱟ ᱥᱮ ᱪᱮᱫᱟᱜ? ᱟᱵᱚᱣᱟᱜ ᱵᱷᱟᱥᱟ ᱠᱟᱱᱟ᱾ ᱟᱹᱰᱤ ᱱᱟᱯᱟᱭ᱾ ᱟᱪᱪᱷᱟ ᱵᱳ, ᱟᱢᱟᱜ ᱧᱩᱛᱩᱢ ᱞᱟᱹᱭ ᱛᱟᱵᱚᱱ ᱢᱮᱥᱮ᱾ ᱯᱨᱚᱫᱤᱯ ᱦᱟᱸᱥᱫᱟ᱾ ᱯᱨᱚᱫᱤᱯ ᱦᱟᱸᱥᱫᱟ᱾ ᱦᱮᱸ᱾ ᱟᱪᱪᱷᱟ, ᱪᱮᱫ ᱠᱞᱟᱥ ᱨᱮᱢ ᱯᱟᱲᱦᱟᱜ ᱠᱟᱱᱟ? 6᱾ 6 ᱠᱞᱟᱥ ᱨᱮ᱾ ᱦᱮᱸ᱾ ᱢᱟᱱᱮ ᱪᱤᱠᱤ ᱱᱚᱰᱮ ᱯᱮ ᱯᱟᱲᱦᱟᱜ ᱠᱟᱱᱟ ᱵᱟᱝ ᱥᱮ? ᱦᱮᱸ᱾ ᱯᱷᱨᱤ ᱛᱮᱜᱮ ᱵᱟᱝ ᱥᱮ? ᱦᱮᱸ᱾ ᱟᱹᱰᱤ ᱱᱟᱯᱟᱭ᱾ ᱟᱪᱪᱷᱟ ᱜᱤᱫᱽᱨᱟᱹ, ᱢᱟᱥᱮ ᱟᱢᱟᱜ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱩᱱᱤ ᱢᱟᱨᱟᱱᱰᱤ᱾ ᱵᱩᱱᱤ ᱢᱟᱨᱟᱱᱰᱤ᱾ ᱚᱠᱟᱨᱮ ᱛᱟᱯᱮ ᱚᱲᱟᱜ? ᱵᱷᱟᱞᱩᱣᱟᱹ᱾ ᱟᱨ ᱪᱮᱫ ᱠᱞᱟᱥ ᱨᱮᱢ ᱯᱟᱲᱦᱟᱜ ᱠᱟᱱᱟ? 9᱾ ᱟᱪᱪᱷᱟ, ᱱᱚᱰᱮ ᱯᱮ ᱦᱮᱡ ᱟᱠᱟᱱᱟ, ᱢᱟᱱᱮ ᱪᱮᱫ ᱞᱟᱹᱜᱤᱫ ᱯᱮ ᱦᱮᱡ ᱟᱠᱟᱱᱟ? ᱚᱞ ᱪᱤᱠᱤ ᱯᱟᱲᱦᱟᱣ᱾ ᱚᱞ ᱪᱤᱠᱤ ᱯᱟᱲᱦᱟᱣ᱾ ᱟᱪᱪᱷᱟ, ᱯᱷᱨᱤ ᱛᱮ ᱥᱮ ᱯᱚᱭᱥᱟ ᱛᱮ? ᱯᱷᱨᱤ ᱛᱮᱜᱮ᱾ ᱯᱷᱨᱤ ᱛᱮᱜᱮ ᱵᱟᱝ ᱥᱮ? ᱦᱳᱭ᱾ ᱟᱪᱪᱷᱟ, ᱱᱚᱰᱮ ᱢᱚᱛᱞᱚᱵ ᱠᱤ ᱚᱠᱟ ᱚᱠᱟ ᱫᱤᱱ ᱠᱚ ᱯᱟᱲᱦᱟᱣ ᱯᱮᱭᱟ? ᱥᱟᱱᱰᱮ ᱫᱤᱱ, ᱢᱚᱛᱞᱚᱵ ᱠᱤ ᱥᱠᱩᱞ ᱞᱮ ᱪᱟᱞᱟᱜ ᱛᱟᱦᱮᱱ ᱥᱮ, ᱚᱱᱟ ᱤᱭᱠᱷᱟᱹᱛᱮ ᱴᱟᱭᱤᱢ ᱵᱟᱞᱮ ᱧᱟᱢᱟ, ᱮᱥᱮ ᱥᱟᱱᱰᱮ ᱫᱤᱱ ᱞᱮ ᱯᱟᱲᱦᱟᱣ ᱛᱟᱦᱮᱱ᱾ ᱥᱟᱱᱰᱮ ᱫᱤᱱ, ᱢᱟᱱᱮ ᱯᱨᱚᱛᱮᱠ ᱥᱟᱱᱰᱮ? ᱯᱨᱚᱛᱮᱠ ᱥᱟᱱᱰᱮ᱾ ᱢᱟᱱᱮ ᱛᱤᱥ ᱠᱷᱚᱱᱟᱜ ᱯᱮ ᱱᱚᱰᱮ ᱯᱮ ᱯᱟᱲᱦᱟᱣ ᱯᱮ ᱮᱦᱚᱵ ᱠᱟᱱᱟ ᱱᱚᱣᱟ? ᱛᱮᱦᱮᱧ ᱠᱷᱚᱱᱟᱜ ᱜᱮ᱾ ᱛᱮᱦᱮᱧ ᱠᱷᱚᱱᱟᱜ ᱜᱮ᱾ ᱦᱳᱭ᱾ ᱟᱹᱰᱤ ᱱᱟᱯᱟᱭ᱾ ᱟᱪᱪᱷᱟ, ᱪᱮᱫ ᱛᱟᱢ ᱧᱩᱛᱩᱢ ᱵᱤᱴᱤ? ᱤᱧᱟᱹᱜ ᱧᱩᱛᱩᱢ ᱥᱟᱹᱠᱤ ᱴᱩᱰᱩ᱾ ᱥᱟᱹᱠᱤ ᱴᱩᱰᱩ᱾ ᱟᱨ ᱪᱮᱫ ᱠᱞᱟᱥ ᱨᱮᱢ ᱯᱟᱲᱦᱟᱜ ᱠᱟᱱᱟ? 6 ᱠᱞᱟᱥ ᱨᱮ᱾ ᱚᱠᱟ ᱟᱹᱛᱩ ᱨᱮᱱ ᱠᱟᱱᱟᱢ? ᱵᱷᱮᱞᱣᱟ᱾ ᱟᱪᱪᱷᱟ, ᱱᱚᱰᱮ ᱯᱮ ᱦᱮᱡ ᱟᱠᱟᱱᱟ ᱪᱮᱫ ᱠᱷᱟᱹᱛᱤᱨ? ᱦᱮᱡ ᱠᱟᱱᱟᱞᱮ ᱛᱮᱦᱮᱧ ᱱᱚᱰᱮ ᱚᱞ ᱪᱤᱠᱤ ᱯᱟᱲᱦᱟᱣ᱾ ᱚᱞ ᱪᱤᱠᱤ ᱯᱟᱲᱦᱟᱣ᱾ ᱚᱞ ᱪᱤᱠᱤ ᱪᱮᱫ ᱠᱟᱱᱟ ᱢᱟᱥᱮ ᱞᱟᱹᱭ ᱵᱚᱱ ᱢᱮ᱾ ᱟᱵᱚᱣᱟᱜ ᱢᱮᱫ ᱠᱟᱱᱟ᱾ ᱟᱵᱚᱣᱟᱜ ᱢᱮᱫ ᱠᱟᱱᱟ, ᱟᱵᱚᱣᱟᱜ ᱵᱷᱟᱥᱟ ᱠᱟᱱᱟ᱾ ᱟᱹᱰᱤ ᱱᱟᱯᱟᱭ᱾ ᱪᱮᱫ ᱛᱟᱢ ᱧᱩᱛᱩᱢ ᱵᱤᱴᱤ? ᱨᱟᱡᱽᱠᱩᱢᱟᱨᱤ ᱦᱮᱢᱵᱨᱚᱢ᱾ ᱨᱟᱡᱽᱠᱩᱢᱟᱨᱤ ᱦᱮᱢᱵᱨᱚᱢ᱾ ᱚᱠᱟ ᱟᱹᱛᱩ ᱨᱮᱱ ᱠᱟᱱᱟᱢ? ᱢᱟᱞᱟᱦᱟᱱᱰᱤ ᱨᱮᱱ᱾ ᱪᱮᱫ ᱠᱞᱟᱥ ᱨᱮᱢ ᱯᱟᱲᱦᱟᱜ ᱠᱟᱱᱟ? 10 ᱠᱞᱟᱥ᱾ 10 ᱠᱞᱟᱥ ᱨᱮ᱾ ᱟᱪᱪᱷᱟ, ᱱᱚᱰᱮ ᱪᱤᱠᱤ ᱯᱟᱲᱦᱟᱣ ᱠᱟᱛᱮ ᱪᱮᱫ ᱞᱮᱠᱟᱢ ᱟᱹᱭᱠᱟᱹᱣ ᱠᱮᱫᱟ? ᱢᱚᱡᱽ ᱜᱮ᱾ ᱟᱹᱰᱤ ᱱᱟᱯᱟᱭ ᱵᱟᱝ ᱥᱮ? ᱟᱪᱪᱷᱟ, ᱱᱚᱰᱮ ᱯᱷᱨᱤ ᱛᱮᱯᱮ ᱯᱟᱲᱦᱟᱜ ᱠᱟᱱᱟ ᱥᱮ ᱯᱚᱭᱥᱟ ᱫᱤᱭᱮ? ᱯᱷᱨᱤ ᱛᱮ᱾ ᱯᱷᱨᱤ ᱛᱮ᱾ ᱟᱹᱰᱤ ᱟᱹᱰᱤ ᱥᱟᱨᱦᱟᱣ᱾